ᱴᱟᱴᱟ ᱵᱟᱡᱟᱨ ᱨᱮ ᱯᱩᱨᱟᱹ ᱡᱩᱥ ᱟᱨ ᱡᱩᱥ ᱜᱮ ᱧᱩ ᱦᱩᱭᱩᱜ ᱠᱟᱱᱟ᱾ ᱥᱟᱱᱟᱢ ᱠᱚᱜᱮ ᱡᱚᱦᱟᱨ, ᱤᱧ ᱜᱮ ᱥᱟᱹᱫᱷᱩ ᱢᱟᱨᱰᱤ᱾ ᱟᱨ ᱛᱮᱦᱮᱧᱟᱜ ᱱᱚᱣᱟ ᱵᱞᱚᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱚᱰᱚᱠ ᱦᱩᱭᱩᱜᱼᱟ ᱴᱟᱴᱟ ᱵᱟᱡᱟᱨ᱾ ᱟᱨ ᱴᱟᱴᱟ ᱵᱟᱡᱟᱨ ᱠᱷᱚᱱᱟᱜ ᱫᱚ ᱱᱟᱦᱟᱜ ᱚᱲᱟᱜ ᱦᱮᱡ ᱦᱩᱭ ᱞᱮᱱᱟ ᱛᱟᱦᱮᱸᱫ ᱞᱟᱹᱠᱛᱤ ᱠᱷᱟᱹᱛᱤᱨ ᱛᱮᱜᱮ, ᱟᱫᱚ ᱠᱟᱹᱢᱤ ᱠᱚᱦᱚᱸ ᱪᱟᱵᱟᱭᱮᱱᱟ᱾ ᱟᱫᱚ ᱱᱟᱦᱟᱜ ᱛᱮᱦᱮᱧ ᱫᱚ ᱱᱟᱦᱟᱜ ᱩᱴᱷᱟᱹᱣ ᱦᱩᱭᱩᱜᱼᱟ, ᱪᱮᱫᱟᱜ ᱥᱮ ᱟᱨᱦᱚᱸ ᱱᱟᱦᱟᱜ ᱞᱤᱜᱽ ᱮᱱᱮᱡ ᱛᱟᱞᱮ ᱢᱮᱱᱟᱜᱼᱟ ᱱᱤᱛᱚᱜ ᱱᱮᱠᱥᱴ ᱱᱟᱦᱟᱜ ᱴᱟᱴᱟ ᱥᱴᱤᱞ ᱥᱟᱞᱟᱜ ᱢᱮᱱᱟᱜᱼᱟ JRD stadium ᱨᱮ ᱱᱟᱦᱟᱜ᱾ ᱟᱫᱚ ᱨᱩᱣᱟᱹᱲ ᱦᱩᱭᱩᱜᱼᱟ ᱱᱟᱦᱟᱜ ᱛᱮᱦᱮᱧ, ᱢᱟᱱᱮ 2:30 ᱠᱚᱛᱮ ᱱᱟᱦᱟᱜ ᱟᱞᱮ ᱪᱷᱚᱠᱚ ᱨᱮ ᱵᱚᱥ ᱢᱮᱱᱟᱜᱼᱟ, ᱚᱱᱟ ᱜᱟᱹᱰᱤ ᱛᱮ ᱱᱟᱦᱟᱜ ᱩᱴᱷᱟᱹᱣ ᱦᱩᱭᱩᱜᱼᱟ᱾ ᱟᱨ ᱱᱤᱛᱚᱜ ᱫᱚ ᱱᱟᱦᱟᱜ 12 ᱵᱟᱡᱮ ᱦᱩᱭᱩᱜ ᱠᱟᱱᱟ᱾ ᱟᱨ ᱱᱚᱜᱼᱚᱭ ᱱᱚᱝᱠᱟ ᱱᱟᱦᱟᱜ ᱚᱱᱟ ᱯᱟᱹᱪᱷᱞᱟᱹ ᱨᱮ ᱡᱟᱦᱟᱸ ᱵᱮᱜᱽ ᱯᱮ ᱧᱮᱞᱮᱫᱼᱟ, ᱚᱸᱰᱮ ᱱᱟᱦᱟᱜ ᱥᱟᱢᱟᱱ ᱠᱚ ᱨᱮᱰᱤ ᱴᱷᱤᱠ ᱠᱟᱛᱮᱫ ᱤᱧ ᱯᱮᱠ ᱴᱷᱤᱠ ᱠᱮᱜᱼᱟ ᱱᱟᱦᱟᱜ, ᱢᱟᱱᱮ ᱱᱤᱛᱚᱜ ᱫᱚ ᱨᱮᱰᱤ ᱟᱠᱟᱱᱟ ᱱᱟᱦᱟᱜ ᱤᱧ᱾ ᱟᱫᱚ ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱚᱰᱚᱠ ᱦᱩᱭᱩᱜᱼᱟ᱾ ᱟᱨ ᱚᱲᱟᱜ ᱨᱮᱢᱟ ᱚᱠᱚᱭ ᱦᱚᱸ ᱵᱟᱹᱪᱩᱜ ᱠᱚᱣᱟ, ᱟᱞᱮ ᱚᱲᱟᱜ ᱨᱮᱢᱟ ᱡᱚᱛᱚ ᱵᱟᱹᱫᱽ ᱥᱮᱫ ᱠᱚ ᱥᱮᱱ ᱟᱠᱟᱱᱟ, ᱵᱟᱹᱫᱽ ᱠᱟᱹᱢᱤ ᱥᱟᱹᱨᱫᱤ ᱪᱟᱹᱞᱩ ᱟᱠᱟᱱᱟ ᱟᱞᱮ ᱥᱮᱫ ᱢᱟ᱾ ᱟᱨ ᱟᱯᱮ ᱥᱮᱫ ᱠᱚᱜᱮ ᱪᱮᱫ ᱞᱮᱠᱟ ᱪᱟᱹᱞᱩ ᱟᱠᱟᱱᱟ ᱱᱟᱦᱟᱜ, ᱞᱟᱹᱭ ᱯᱮ ᱱᱟᱦᱟᱜ ᱵᱟᱹᱫᱽ ᱠᱟᱹᱢᱤ ᱠᱚ᱾ ᱟᱨ ᱚᱲᱟᱜ ᱨᱮ ᱚᱠᱚᱭ ᱦᱚᱸ ᱵᱟᱹᱪᱩᱜ ᱠᱚᱣᱟ, ᱟᱨ ᱱᱤᱛᱚᱜ ᱱᱟᱦᱟᱜ ᱫᱟᱠᱟ ᱡᱚᱢ ᱦᱩᱭᱩᱜᱼᱟ, ᱱᱤᱡᱮ ᱛᱮᱜᱮ ᱞᱩ ᱠᱟᱛᱮᱫ ᱱᱟᱦᱟᱜ ᱫᱟᱠᱟ ᱡᱚᱢ ᱦᱩᱭᱩᱜᱼᱟ ᱟᱨ ᱡᱚᱢ ᱠᱟᱛᱮᱫ ᱱᱟᱦᱟᱜ ᱚᱰᱚᱠ ᱦᱩᱭᱩᱜᱼᱟ᱾ ᱟᱨ ᱚᱲᱟᱜ ᱠᱚᱨᱮ ᱢᱟ ᱵᱟᱹᱦᱩ ᱠᱚᱢᱟ ᱵᱟᱹᱪᱩᱜ ᱠᱚᱣᱟ, ᱮᱱᱠᱷᱟᱱ ᱚᱠᱚᱭ ᱱᱟᱦᱟᱜ ᱮ ᱞᱩ ᱟᱢᱟ ᱫᱟᱠᱟ? ᱮᱱᱠᱷᱟᱱ ᱱᱤᱡᱮ ᱛᱮᱜᱮ ᱞᱩ ᱦᱩᱭᱩᱜᱼᱟ᱾ ᱟᱫᱚ ᱴᱷᱤᱠ ᱜᱮᱭᱟ ᱱᱟᱦᱟᱜ, ᱡᱚᱢ ᱵᱟᱲᱟ ᱠᱟᱛᱮᱫ ᱚᱰᱚᱠ ᱦᱩᱭᱩᱜᱼᱟ ᱱᱤᱛᱚᱜ ᱫᱚ ᱱᱟᱦᱟᱜ᱾ ᱟᱨ ᱱᱤᱛᱚᱜ ᱫᱚ ᱟᱞᱮ ᱟᱹᱛᱩ ᱪᱷᱚᱠᱚ ᱥᱮᱴᱮᱨ ᱦᱩᱭᱱᱟ ᱱᱟᱦᱟᱜ᱾ ᱟᱨ ᱟᱞᱮ ᱟᱹᱛᱩ ᱪᱷᱚᱠᱚ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱠᱟᱫᱚᱬᱮ᱾ ᱡᱟᱦᱟᱸᱭ ᱠᱚ ᱱᱟᱦᱟᱜ ᱵᱟᱯᱮ ᱵᱟᱲᱟᱭ ᱠᱷᱟᱱ ᱱᱟᱦᱟᱜ ᱵᱟᱲᱟᱭ ᱧᱚᱜ ᱠᱟᱜ ᱯᱮ᱾ Stop the time, 'cause I wanna freeze this moment, make it mine, hold you close. Now my heart's wide open when I'm with you. ᱮᱠᱞᱟ ᱜᱮ ᱫᱩᱲᱩᱵ ᱦᱩᱭ ᱟᱠᱟᱱᱟ, ᱵᱚᱥᱤᱧ ᱛᱟᱺᱜᱤ ᱟᱠᱟᱫ ᱱᱤᱛᱚᱜ ᱫᱚ᱾ ᱵᱚᱥ ᱦᱚᱸ ᱦᱟᱯᱮ ᱟᱯᱱᱟᱨ ᱥᱮᱱᱚᱜ ᱡᱚᱠᱷᱚᱱ ᱢᱟ ᱜᱟᱹᱰᱤ ᱜᱮ ᱵᱟᱢ ᱧᱟᱢ ᱮᱱᱛᱮ, ᱟᱹᱰᱤ ᱜᱷᱟᱹᱲᱤᱡ ᱦᱩᱭᱱᱟ ᱛᱟᱺᱜᱤ ᱟᱠᱟᱫ ᱵᱚᱥ, ᱟᱫᱚ ᱦᱟᱯᱮ ᱛᱤᱨᱮ ᱦᱤᱡᱩᱜ ᱠᱟᱱᱟ ᱵᱚᱥ᱾ ᱟᱨ ᱱᱚᱜᱼᱚᱭ ᱱᱚᱰᱮ ᱱᱟᱦᱟᱜ ᱟᱞᱮ ᱪᱷᱚᱠᱚ ᱫᱚ᱾ ᱟᱨ ᱛᱮᱦᱮᱧ ᱢᱟ ᱵᱩᱫᱷᱵᱟᱨ ᱠᱟᱱᱟ, ᱛᱮᱦᱮᱧ ᱢᱟ ᱦᱟᱴ ᱫᱤᱱ ᱠᱟᱱᱟ ᱱᱟᱦᱟᱜ᱾ ᱟᱞᱮ ᱟᱹᱛᱩ ᱠᱷᱚᱱᱟᱜ ᱱᱚᱰᱮ ᱥᱩᱨ ᱜᱮᱭᱟ ᱵᱚᱫᱲᱟ ᱦᱟᱴ, ᱱᱚᱰᱮ ᱜᱮ ᱱᱟᱦᱟᱜ ᱟᱞᱮ ᱫᱚᱞᱮ ᱦᱟᱴᱚᱜᱼᱟ᱾ ᱟᱫᱚ ᱛᱮᱦᱮᱧ ᱫᱚ ᱱᱟᱦᱟᱜ ᱜᱟᱹᱰᱤ ᱢᱚᱴᱚᱨ ᱠᱚ ᱦᱤᱡᱩᱜ ᱠᱟᱱᱟ, ᱛᱮᱦᱮᱧ ᱫᱚ ᱵᱷᱤᱲ ᱵᱷᱟᱲ ᱫᱷᱟᱨᱟ ᱜᱮ ᱵᱩᱡᱷᱟᱹᱜ ᱠᱟᱱᱟ ᱪᱷᱚᱠᱚ ᱠᱚ᱾ ᱟᱨ ᱴᱷᱤᱠ ᱜᱮᱭᱟ ᱱᱟᱦᱟᱜ, ᱵᱚᱥ ᱦᱮᱡ ᱞᱮᱱᱠᱷᱟᱱ ᱫᱮᱡ ᱦᱩᱭᱩᱜᱼᱟ ᱱᱤᱛᱚᱜ᱾ ᱟᱫᱚ ᱵᱚᱥ ᱜᱮ ᱵᱟᱭ ᱦᱤᱡᱩᱜ ᱠᱟᱱᱟ᱾ ᱟᱨ ᱟᱞᱮ ᱟᱹᱛᱩ ᱚᱱᱠᱟᱱ ᱪᱷᱚᱠᱚ ᱠᱟᱱᱟ, ᱡᱚᱛᱚᱣᱟᱜ ᱜᱮ ᱧᱟᱢᱚᱜᱼᱟ ᱟᱞᱮ ᱟᱹᱛᱩ ᱪᱷᱚᱠᱚ ᱨᱮᱫᱚ᱾ ᱡᱤᱞ ᱦᱟᱹᱠᱩ ᱮᱦᱚᱵ ᱠᱷᱚᱱᱟᱜ ᱞᱩᱜᱽᱲᱤ ᱞᱟᱯᱚᱴ, ᱯᱚᱱᱤ ᱯᱚᱨᱤᱵᱟ, ᱡᱚᱛᱚᱣᱟᱜ ᱧᱟᱢᱚᱜᱼᱟ᱾ ᱢᱟᱱᱮ ᱰᱮᱞᱤ ᱢᱟᱨᱠᱮᱴ ᱦᱩᱭᱩᱜᱼᱟ ᱟᱞᱮ ᱟᱹᱛᱩ ᱪᱷᱚᱠ ᱠᱚᱨᱮ ᱫᱚ᱾ ᱟᱫᱚ ᱱᱤᱛᱚᱜ ᱫᱚ ᱱᱟᱦᱟᱜ 2 ᱵᱟᱡᱮ ᱦᱩᱭᱩᱜ ᱠᱟᱱᱟ ᱪᱮ, ᱟᱨ ᱛᱮᱦᱮᱧ ᱫᱚ ᱟᱞᱮ ᱟᱹᱛᱩ ᱥᱩᱨ ᱨᱮᱜᱮ ᱦᱟᱴ ᱦᱩᱭᱩᱜ ᱠᱟᱱᱟ, ᱮᱱᱠᱷᱟᱱ ᱛᱮᱦᱮᱧᱟᱜ ᱫᱤᱱ ᱫᱚ ᱱᱟᱦᱟᱜ ᱢᱟᱨᱠᱮᱴ ᱠᱚᱫᱚ ᱵᱟᱭ ᱞᱟᱜᱟᱣ ᱠᱟᱱᱟ ᱟᱞᱮ ᱟᱹᱛᱩ ᱨᱮᱫᱚ᱾ ᱱᱚᱜᱼᱚᱭ ᱱᱟᱦᱟᱜ ᱯᱟᱹᱪᱷᱞᱟᱹ ᱨᱮ ᱚᱱᱟ ᱥᱮᱞᱩᱱ ᱡᱟᱦᱟᱸ ᱯᱮ ᱧᱮᱞᱮᱫᱼᱟ, ᱱᱚᱰᱮ ᱜᱮ ᱱᱟᱦᱟᱜ ᱤᱧ ᱫᱚᱧ ᱢᱩᱰᱨᱟᱹᱜᱼᱟ, ᱟᱨ ᱱᱚᱰᱮ ᱜᱮ ᱱᱟᱦᱟᱜ ᱤᱧ ᱢᱩᱰᱨᱟᱹ ᱟᱠᱟᱱᱟ ᱤᱧ ᱫᱚ᱾ ᱟᱫᱚ ᱱᱤᱛᱚᱜ ᱫᱚ ᱱᱟᱦᱟᱜ ᱵᱚᱱᱫ ᱟᱠᱟᱫ ᱫᱚᱠᱟᱱ ᱱᱚᱰᱮ᱾ ᱟᱨ ᱢᱮᱱ ᱢᱮᱱ ᱛᱮᱜᱮ ᱫᱚᱠᱟᱱ ᱵᱟᱞᱟ ᱦᱚᱸ ᱦᱮᱡ ᱮᱱᱟ, ᱱᱩᱭ ᱥᱮᱞᱩᱱ ᱵᱟᱞᱟ ᱱᱤᱛᱚᱜ ᱠᱷᱩᱞᱟᱹᱣᱮᱫᱼᱟ᱾ ᱟᱨ ᱱᱩᱜᱼᱩ ᱱᱩᱭ ᱜᱮ ᱱᱟᱦᱟᱜ ᱢᱩᱰᱨᱟᱹᱭᱟ ᱤᱧ ᱫᱚ᱾ ᱮᱭᱟᱰᱮ ᱴᱤᱠᱮ ᱪᱟ᱾ ᱱᱤᱛᱚᱜ ᱫᱚ ᱨᱟᱭᱨᱚᱝᱯᱩᱨ ᱵᱚᱥ ᱥᱴᱮᱱᱰ ᱥᱮᱴᱮᱨ ᱦᱩᱭᱱᱟ᱾ ᱟᱨ ᱯᱟᱹᱪᱷᱞᱟᱹ ᱨᱮ ᱡᱟᱦᱟᱸ ᱵᱚᱥ ᱢᱮᱱᱟᱜᱼᱟ, ᱚᱱᱟ ᱯᱟᱨᱵᱚᱛᱤ, ᱢᱟ ᱯᱟᱨᱵᱚᱛᱤ ᱵᱚᱥ ᱨᱮ ᱢᱤᱱᱟᱹᱧᱟ᱾ ᱢᱟ ᱯᱟᱨᱵᱚᱛᱤ ᱵᱚᱥ ᱛᱤᱧ ᱦᱮᱡ ᱮᱱᱟ ᱱᱟᱦᱟᱜ᱾ ᱟᱨ ᱱᱚᱣᱟ ᱵᱚᱥ ᱛᱮᱜᱮ ᱱᱟᱦᱟᱜ ᱤᱧ ᱥᱮᱱᱚᱜᱼᱟ ᱴᱟᱴᱟ ᱦᱚᱸ᱾ ᱟᱨ ᱱᱤᱛᱚᱜ ᱫᱚ ᱱᱟᱦᱟᱜ ᱛᱤᱸᱜᱩ ᱧᱚᱜ ᱟᱠᱟᱫ, ᱟᱫᱚ ᱟᱬᱜᱚ ᱧᱚᱜ ᱠᱟᱹᱱᱟᱹᱧ ᱤᱧ ᱦᱚᱸ ᱱᱚᱛᱮ ᱵᱚᱥ ᱥᱴᱮᱱᱰ ᱥᱮᱫ᱾ ᱟᱨ ᱱᱚᱰᱮ ᱫᱚ ᱱᱟᱥᱛᱟ ᱵᱟᱲᱟ ᱧᱚᱜ ᱮᱱᱟᱹᱧ ᱱᱤᱛᱚᱜ ᱫᱚ᱾ ᱱᱤᱛᱚᱜ ᱫᱚ ᱵᱚᱥ ᱜᱟᱹᱰᱤ ᱨᱮ ᱫᱮᱡ ᱦᱩᱭ ᱠᱟᱱᱟ᱾ ᱛᱮᱦᱮᱧ ᱫᱚ ᱟᱹᱰᱤ ᱯᱷᱟᱸᱠᱟ ᱯᱷᱟᱸᱠᱟ ᱜᱮ ᱥᱮᱱᱚᱜ ᱠᱟᱱᱟ ᱵᱚᱥ ᱜᱟᱹᱰᱤ ᱦᱚᱸ᱾ ᱛᱮᱦᱮᱧ ᱫᱚ ᱚᱱᱠᱟ ᱵᱟᱠᱚ ᱵᱷᱤᱲ ᱠᱟᱱᱟ ᱵᱚᱥ ᱜᱟᱹᱰᱤ ᱨᱮᱦᱚᱸ, ᱵᱟᱠᱷᱟᱱ ᱢᱟᱲᱟᱝ ᱠᱚᱫᱚ ᱟᱹᱰᱤ ᱫᱷᱟᱣ ᱤᱧ ᱦᱮᱡ ᱥᱮᱱ ᱠᱟᱱᱟ, ᱢᱟᱲᱟᱝ ᱠᱚᱫᱚ ᱟᱹᱰᱤ ᱥᱚᱠᱛᱚ ᱜᱮᱠᱚ ᱵᱷᱤᱲᱚᱜᱼᱟ᱾ ᱛᱮᱦᱮᱧ ᱫᱚ ᱱᱟᱦᱟᱜ ᱪᱮᱫ ᱤᱫᱤ ᱛᱮ ᱚᱱᱠᱟ ᱵᱟᱠᱚ ᱵᱷᱤᱲ ᱠᱟᱱᱟ, ᱟᱹᱰᱤ ᱯᱷᱟᱸᱠᱟ ᱯᱷᱟᱸᱠᱟ ᱜᱮ ᱛᱮᱦᱮᱧ ᱫᱚ ᱵᱚᱥ ᱵᱩᱡᱷᱟᱹᱜ ᱠᱟᱱᱟ᱾ ᱟᱨ ᱱᱤᱛᱚᱜ ᱫᱚ ᱥᱮᱴᱮᱨ ᱦᱩᱭᱱᱟ ᱥᱩᱱᱫᱚᱨᱱᱚᱜᱚᱨ ᱴᱟᱴᱟ᱾ ᱟᱨ ᱱᱚᱸᱰᱮ ᱠᱷᱚᱱᱟᱜ ᱱᱟᱦᱟᱜ ᱟᱨᱦᱚᱸ ᱥᱮᱱ ᱦᱩᱭᱩᱜᱼᱟ, ᱱᱚᱸᱰᱮ ᱠᱷᱚᱱᱟᱜ 7-8 ᱠᱤᱞᱳᱢᱤᱴᱟᱨ ᱜᱟᱱ ᱱᱟᱦᱟᱜ, ᱟᱨ ᱨᱩᱢ ᱫᱚ ᱱᱟᱦᱟᱜ᱾ ᱟᱨ ᱱᱚᱜᱼᱚ ᱱᱚᱝᱠᱟ ᱱᱤᱛᱚᱜ ᱟᱹᱭᱩᱵ ᱤᱫᱤ ᱜᱚᱫ ᱮᱱᱟ ᱱᱟᱦᱟᱜ ᱱᱤᱛᱚᱜ ᱫᱚ᱾ ᱟᱨ ᱢᱮᱫ ᱠᱚ ᱟᱹᱰᱤ ᱰᱷᱩᱨᱩ ᱰᱷᱩᱨᱩ ᱠᱟᱛᱮ ᱧᱮᱞᱚᱜ ᱠᱟᱱᱟ᱾ ᱫᱟᱠᱟ ᱠᱚ ᱛᱮᱦᱮᱧ ᱟᱹᱰᱤ ᱠᱚᱢ ᱜᱤᱧ ᱡᱚᱢ ᱟᱠᱟᱫᱼᱟ᱾ ᱟᱨ ᱴᱷᱤᱠ ᱜᱮᱭᱟ ᱱᱟᱦᱟᱜ, ᱱᱤᱛᱚᱜ ᱫᱚ ᱡᱩᱥ ᱠᱟᱹᱴᱤᱡ ᱧᱩ ᱧᱚᱜ ᱦᱩᱭᱩᱜᱼᱟ᱾ ᱟᱹᱰᱤ ᱞᱟᱸᱜᱟ ᱜᱮ ᱵᱩᱡᱷᱟᱹᱣᱮᱱᱟ, ᱢᱮᱫ ᱠᱚ ᱰᱷᱩᱨᱩ ᱰᱷᱩᱨᱩ ᱜᱤᱧ ᱵᱩᱡᱷᱟᱹᱣᱮᱫᱼᱟ᱾ ᱟᱨ ᱦᱚᱞᱟ ᱢᱟᱫᱷᱮᱨ ᱠᱚ ᱟᱹᱰᱤ ᱥᱚᱠᱛᱚ ᱡᱤᱞᱤᱧ ᱡᱚᱢ ᱞᱟᱜᱼᱟ᱾ ᱢᱮᱱᱟ ᱠᱚ ᱡᱤᱞ ᱠᱚᱢ ᱡᱚᱢ ᱧᱚᱜ ᱠᱷᱟᱱ ᱫᱚ ᱦᱚᱲᱢᱚ ᱠᱚ ᱫᱟᱲᱮ ᱫᱷᱟᱨᱟ ᱵᱩᱡᱷᱟᱹᱜᱼᱟ᱾ ᱟᱫᱚ ᱫᱟᱲᱮ ᱢᱟ ᱵᱟᱹᱧ ᱵᱩᱡᱷᱟᱹᱣᱮᱫ ᱛᱮᱦᱮᱧ, ᱟᱫᱚ ᱦᱟᱯᱮ ᱡᱩᱥ ᱠᱚ ᱠᱟᱹᱴᱤᱡ ᱱᱤᱛᱚᱜ ᱫᱚ ᱧᱩ ᱧᱚᱜ ᱦᱩᱭᱩᱜᱼᱟ᱾ ᱡᱩᱥ ᱫᱚᱠᱟᱱ ᱨᱮ ᱢᱤᱱᱟᱹᱧᱟ, ᱟᱨ ᱠᱤᱪᱷᱤ ᱡᱩᱥ ᱠᱚ ᱧᱩ ᱠᱟᱛᱮᱫ ᱫᱟᱲᱮ ᱵᱩᱡᱷᱟᱹᱜ ᱠᱷᱟᱱ᱾ ᱟᱨ ᱡᱩᱥ ᱫᱚᱠᱟᱱ ᱦᱟᱸᱜ ᱱᱤᱛᱚᱜ ᱫᱚ ᱢᱤᱱᱟᱹᱧᱟ᱾ ᱱᱤᱛᱚᱜ ᱡᱩᱥ ᱠᱚ ᱧᱩ ᱵᱟᱲᱟ ᱠᱟᱛᱮᱫ ᱦᱟᱸᱜ ᱥᱮᱱ ᱦᱩᱭᱩᱜᱼᱟ ᱱᱤᱛᱚᱜ ᱫᱚ᱾ ᱱᱚᱣᱟ ᱫᱚ ᱱᱟᱦᱟᱜ ᱟᱱᱟᱨ ᱡᱩᱥ ᱧᱩ ᱦᱩᱭᱩᱜ ᱠᱟᱱᱟ᱾ ᱟᱨ ᱱᱤᱛᱚᱜ ᱫᱚ ᱯᱚᱭᱰᱚ ᱫᱟᱜ ᱯᱟᱹᱨᱤ ᱧᱩ ᱧᱚᱜ ᱦᱩᱭᱩᱜ ᱠᱟᱱᱟ᱾ ᱯᱩᱨᱟᱹ ᱯᱚᱭᱰᱚ ᱫᱟᱜ ᱠᱚ ᱧᱩ ᱦᱩᱭᱩᱜ ᱠᱟᱱᱟ᱾ ᱟᱨ ᱱᱤᱛᱚᱜ ᱫᱚ ᱮᱴᱟᱜ ᱫᱚᱠᱟᱱ ᱯᱟᱹᱨᱤ ᱦᱮᱡ ᱦᱩᱭᱱᱟ, ᱟᱨ ᱱᱤᱛᱚᱜ ᱫᱚ ᱮᱴᱟᱜ ᱫᱚᱠᱟᱱ ᱨᱮ ᱟᱨᱦᱚᱸ ᱡᱩᱥ ᱧᱩ ᱧᱚᱜ ᱦᱩᱭᱩᱜ ᱠᱟᱱᱟ ᱱᱤᱛᱚᱜ ᱫᱚ᱾ ᱟᱫᱚ ᱮᱴᱟᱜ ᱡᱩᱥ ᱠᱟᱱᱟ, ᱟᱫᱚ ᱚᱱᱟ ᱠᱚᱢᱲᱟ᱾ ᱦᱚᱲᱢᱚ ᱠᱚ ᱚᱱᱟ ᱡᱩᱥ ᱠᱟᱱᱟ᱾ ᱫᱷᱟᱨᱟᱧ ᱵᱩᱡᱷᱟᱹᱣᱟ, ᱛᱚ ᱚᱱᱟ ᱦᱤᱥᱟᱹᱵ ᱛᱮ ᱯᱩᱨᱟᱹ ᱦᱚᱲᱢᱚ ᱠᱚ ᱡᱮᱢᱚᱱ ᱢᱟᱱᱮ ᱠᱮᱴᱮᱡ ᱧᱚᱜᱚᱜ ᱢᱟ, ᱫᱟᱲᱮ ᱫᱷᱟᱨᱟ ᱵᱩᱡᱷᱟᱹᱜ ᱢᱟ, ᱚᱱᱟ ᱦᱤᱥᱟᱹᱵ ᱛᱮ ᱱᱟᱦᱟᱜ ᱧᱩ ᱦᱩᱭᱩᱜ ᱠᱟᱱᱟ ᱯᱩᱨᱟᱹ ᱡᱩᱥ ᱜᱮ᱾ ᱱᱤᱛᱚᱜ ᱫᱚ ᱥᱮᱴᱮᱨ ᱠᱟᱛᱮᱫ ᱦᱳᱴᱮᱞ ᱨᱮ ᱱᱟᱦᱟᱜ ᱡᱚᱢ ᱧᱚᱜᱮᱜᱼᱟ᱾ ᱱᱤᱛᱚᱜ ᱫᱚ ᱨᱩᱴᱤ ᱠᱚ ᱡᱚᱢ ᱦᱩᱭᱩᱜ ᱠᱟᱱᱟ᱾ ᱱᱤᱛᱚᱜ ᱡᱚᱢ ᱠᱟᱛᱮᱫ ᱰᱟᱭᱨᱮᱠᱴ ᱡᱟᱹᱯᱤᱫ ᱦᱩᱭᱩᱜᱼᱟ᱾ ᱟᱨ ᱡᱚᱛᱚ ᱠᱚᱜᱮ ᱥᱟᱹᱜᱩᱱ ᱥᱮᱛᱟᱜ᱾ ᱟᱨ ᱦᱚᱞᱟ ᱢᱟ ᱨᱩᱢᱤᱧ ᱥᱮᱴᱮᱨ ᱮᱱᱟ, ᱮᱱᱠᱷᱟᱱ ᱟᱹᱰᱤ ᱥᱚᱠᱛᱚ ᱞᱟᱸᱜᱟᱧ ᱵᱩᱡᱷᱟᱹᱣ ᱠᱮᱜᱼᱟ, ᱡᱟᱹᱯᱤᱫ ᱩᱛᱟᱹᱨ ᱠᱮᱜᱼᱟᱹᱧ᱾ ᱮᱱᱠᱷᱟᱱ ᱫᱚ ᱟᱨ ᱵᱷᱤᱰᱤᱭᱳ ᱦᱚᱸ ᱚᱱᱠᱟ ᱵᱟᱹᱧ ᱵᱮᱱᱟᱣ ᱫᱟᱲᱮᱭᱟᱫᱟ᱾ ᱮᱱᱠᱷᱟᱱ ᱫᱚ ᱛᱮᱦᱮᱧ ᱢᱮᱱᱮᱫᱼᱟ ᱦᱟᱯᱮ ᱛᱮᱦᱮᱧ ᱵᱮᱱᱟᱣ ᱧᱚᱜᱟ, ᱮᱱᱠᱷᱟᱱ ᱫᱚ ᱛᱮᱦᱮᱧ ᱦᱟᱸᱜ ᱵᱮᱱᱟᱣ ᱦᱩᱭᱩᱜ ᱠᱟᱱᱟ ᱱᱚᱣᱟ ᱫᱚ᱾ ᱟᱨ ᱚᱱᱮ ᱚᱱᱠᱟ ᱟᱹᱰᱤ ᱥᱚᱠᱛᱚ ᱞᱟᱸᱜᱟᱧ ᱵᱩᱡᱷᱟᱹᱣ ᱠᱮᱫ ᱠᱷᱟᱱ ᱦᱚᱞᱟᱧ ᱡᱟᱹᱯᱤᱫ ᱩᱛᱟᱹᱨ ᱠᱮᱜᱼᱟ᱾ ᱟᱨ ᱛᱮᱦᱮᱧ ᱚᱱᱟᱛᱮ ᱢᱟᱱᱮ ᱥᱮᱛᱟᱜ ᱢᱟᱱᱮ ᱯᱨᱮᱠᱴᱤᱥ ᱦᱚᱸ ᱵᱟᱹᱧ ᱥᱮᱱ ᱞᱮᱱᱟ᱾ ᱱᱤᱛᱚᱜ ᱫᱚ ᱱᱟᱦᱟᱜ ᱨᱩᱢ ᱨᱮᱜᱮ ᱢᱤᱱᱟᱹᱧᱟ᱾ ᱟᱨ ᱚᱱᱮ ᱚᱱᱠᱟ ᱠᱟᱛᱷᱟ ᱱᱟᱦᱟᱜ ᱤᱧ ᱦᱚᱸ ᱱᱤᱛᱚᱜ ᱫᱚᱧ ᱥᱮᱴᱮᱨ ᱮᱱᱟ ᱴᱟᱴᱟ ᱵᱟᱡᱟᱨ ᱱᱟᱦᱟᱜ᱾ ᱟᱨ ᱤᱧᱟᱹᱜ ᱟᱹᱛᱩ ᱫᱤᱥᱚᱢ ᱠᱚ ᱱᱟᱦᱟᱜ ᱡᱟᱦᱟᱸᱭ ᱠᱚᱯᱮ ᱵᱟᱲᱟᱭᱟ, ᱩᱱᱠᱩ ᱢᱟ ᱱᱟᱦᱟᱜ ᱯᱮ ᱵᱟᱲᱟᱭ ᱜᱮᱭᱟ, ᱟᱨ ᱡᱟᱦᱟᱸ ᱛᱤᱱᱟᱹᱜ ᱠᱚ ᱱᱟᱦᱟᱜ ᱵᱟᱯᱮ ᱵᱟᱲᱟᱭᱟ, ᱟᱫᱚ ᱟᱨ ᱫᱚᱦᱲᱟᱧ ᱞᱟᱹᱭ ᱧᱚᱜ ᱟᱯᱮ ᱠᱟᱱᱟ᱾ ᱤᱧᱟᱹᱜ ᱟᱹᱛᱩ ᱫᱚ ᱱᱟᱦᱟᱜ ᱦᱩᱭᱩᱜ ᱠᱟᱱᱟ ᱠᱟᱫᱚᱬᱮ, ᱟᱨ ᱯᱳᱥᱴ ᱚᱯᱷᱤᱥ ᱫᱚ ᱱᱟᱦᱟᱜ ᱦᱩᱭᱩᱜ ᱠᱟᱱᱟ ᱦᱟᱴ ᱵᱟᱴᱨᱟ, ᱟᱨ PS ᱫᱚ ᱱᱟᱦᱟᱜ ᱦᱩᱭᱩᱜ ᱠᱟᱱᱟ ᱨᱟᱭᱨᱚᱝᱯᱩᱨ, ᱟᱨ ᱰᱤᱥᱴ ᱦᱩᱭᱩᱜ ᱠᱟᱱᱟ ᱢᱚᱭᱩᱨᱵᱷᱚᱸᱡᱽ, ᱟᱨ ᱥᱴᱮᱴ ᱫᱚ ᱱᱟᱦᱟᱜ ᱦᱩᱭᱩᱜ ᱠᱟᱱᱟ ᱱᱟᱦᱟᱜ ᱳᱰᱤᱥᱟ᱾ ᱟᱨ ᱤᱧ ᱫᱚ ᱱᱟᱦᱟᱜ ᱱᱤᱛᱚᱜ ᱫᱚ ᱴᱟᱴᱟ ᱨᱮ ᱢᱤᱱᱟᱹᱧᱟ, ᱱᱚᱣᱟ ᱫᱚ ᱡᱷᱟᱲᱠᱷᱚᱸᱰ ᱥᱴᱮᱴ ᱯᱟᱲᱟᱜ ᱠᱟᱱᱟ᱾ ᱟᱨ ᱱᱚᱸᱰᱮ ᱫᱚ ᱱᱟᱦᱟᱜ ᱡᱟᱢᱥᱮᱫᱽᱯᱩᱨ ᱞᱤᱜᱽ ᱠᱷᱟᱹᱛᱤᱨ ᱛᱮ ᱱᱟᱦᱟᱜ ᱤᱧ ᱫᱚ ᱴᱟᱴᱟ ᱨᱮ ᱛᱟᱦᱮᱱ ᱠᱟᱹᱱᱟᱹᱧ᱾ ᱟᱨ ᱴᱟᱴᱟ ᱢᱳᱴᱚᱨᱥ ᱴᱤᱢ ᱠᱷᱚᱱᱟᱜ ᱤᱧ ᱥᱟᱭᱤᱱ ᱟᱠᱟᱫᱼᱟ ᱱᱟᱦᱟᱜ, ᱚᱱᱟ ᱦᱤᱥᱟᱹᱵ ᱛᱮ ᱱᱟᱦᱟᱜ ᱛᱟᱦᱮᱸ ᱦᱩᱭᱩᱜ ᱠᱟᱱᱟ ᱱᱮᱛᱟᱨ ᱫᱚ᱾ ᱟᱫᱚ ᱴᱷᱤᱠ ᱜᱮᱭᱟ ᱱᱟᱦᱟᱜ, ᱟᱞᱮᱭᱟᱜ ᱱᱮᱠᱥᱴ ᱢᱮᱪ ᱡᱩᱞᱟᱭ 25 ᱛᱟᱹᱨᱤᱠᱷ ᱢᱮᱱᱟᱜᱼᱟ ᱴᱟᱴᱟ ᱥᱴᱤᱞ ᱥᱟᱞᱟᱜ᱾ ᱪᱮᱫ ᱪᱤᱠᱟᱹᱜ ᱠᱟᱱᱟ ᱱᱟᱦᱟᱜ, ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱞᱟᱹᱭ ᱟᱯᱮᱭᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ᱾ ᱟᱨ ᱡᱚᱛᱚ ᱠᱚᱜᱮ ᱢᱟ ᱛᱚᱵᱮ ᱡᱚᱦᱟᱨ᱾